ᱜᱚᱞᱯᱚᱧ ᱢᱮᱛᱟ ᱯᱮ ᱠᱟᱱᱟ᱾ ᱦᱚᱲᱢᱚ ᱨᱮ ᱡᱟᱦᱟᱸ ᱛᱤᱱ ᱢᱟᱨᱟᱝᱟᱜ ᱜᱮ ᱨᱳᱜᱽ ᱥᱮ ᱰᱟᱹᱱ ᱥᱮ ᱵᱷᱩᱛ, ᱪᱤᱱᱛᱟᱹ ᱪᱮᱫᱟᱜ? ᱤᱧ ᱛᱚ ᱢᱮᱱᱟᱹᱧᱟ ᱟᱯᱮ ᱥᱟᱶᱛᱮ᱾ ᱥᱩᱫᱷᱩ ᱢᱤᱫᱴᱮᱡ ᱯᱷᱳᱱ ᱯᱮ, ᱢᱤᱫᱴᱟᱝ ᱯᱷᱳᱱ ᱛᱮᱜᱮ ᱟᱯᱮ 100% ᱤᱧ ᱩᱯᱚᱠᱟᱨ ᱯᱮᱭᱟ᱾ ᱜᱟᱛᱮ ᱠᱚ, ᱛᱮᱦᱮᱧ ᱱᱚᱣᱟ ᱵᱷᱤᱰᱤᱭᱳ ᱥᱟᱞᱟᱜ ᱛᱮᱵᱚᱱ ᱥᱮᱴᱮᱨ ᱮᱱᱟ᱾ ᱛᱚ ᱯᱨᱚᱛᱷᱚᱢ ᱠᱷᱚᱱ ᱵᱷᱤᱰᱤᱭᱳ ᱧᱮᱞ ᱛᱟᱵᱚᱱ ᱯᱮ ᱞᱟᱥᱴ ᱫᱷᱟᱹᱨᱤᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ ᱵᱷᱤᱰᱤᱭᱳ ᱵᱚᱱ ᱮᱛᱚᱦᱚᱵ ᱠᱟᱜ ᱜᱮ᱾ ᱨᱮᱱ ᱚᱡᱷᱟ ᱛᱟᱱᱛᱨᱤᱠ ᱠᱚ, ᱟᱯᱮᱭᱟᱜ ᱵᱚᱸᱜᱟ ᱫᱟᱲᱮ ᱩᱫᱩᱜ ᱛᱟᱯᱮ᱾ ᱟᱯᱮ ᱴᱷᱮᱱ ᱛᱤᱱᱟᱹᱜ ᱜᱟᱱ ᱫᱟᱲᱮ ᱢᱮᱱᱟᱜᱼᱟ, ᱤᱧ ᱳᱯᱮᱱ ᱪᱮᱞᱮᱧᱡᱽ ᱤᱧ ᱫᱚᱦᱚᱭᱮᱫᱟ᱾ ᱤᱧ ᱯᱩᱨᱟᱹ ᱳᱯᱮᱱ ᱪᱮᱞᱮᱧᱡᱽ ᱤᱧ ᱫᱚᱦᱚᱭᱮᱫᱟ᱾ ᱟᱨ ᱥᱤᱨᱯᱟᱹ ᱤᱫᱤᱭ ᱯᱮ, 50 ᱞᱟᱠᱷ ᱴᱟᱠᱟ ᱟᱯᱮ ᱥᱤᱨᱯᱟᱹ ᱤᱫᱤᱭ ᱯᱮ᱾ ᱟᱨ ᱟᱞᱚᱯᱮ ᱯᱩᱪᱩᱡᱚᱜᱼᱟ, ᱟᱞᱚᱯᱮ ᱯᱩᱪᱩᱡᱚᱜᱼᱟ᱾ ᱟᱨ ᱛᱤᱱᱟᱹᱜ ᱜᱟᱱ ᱫᱚᱢ ᱢᱮᱱᱟᱜ ᱟᱠᱟᱫ ᱛᱟᱯᱮᱭᱟ, ᱟᱯᱮ ᱦᱤᱡᱩᱜ ᱯᱮ ᱟᱨ ᱠᱮᱢᱮᱨᱟ ᱥᱟᱢᱟᱝ ᱨᱮ ᱟᱯᱮᱭᱟᱜ ᱫᱟᱲᱮ ᱩᱫᱩᱜ ᱯᱮ᱾ ᱤᱧ ᱫᱚ ᱵᱟᱹᱧ ᱢᱮᱱᱫᱟ, ᱵᱟᱠᱷᱟᱡ ᱤᱧ ᱯᱮ ᱫᱩᱥᱤᱧᱟ᱾ ᱤᱧ ᱫᱚ ᱵᱟᱹᱧ ᱢᱮᱱᱫᱟ, ᱱᱚᱣᱟ ᱫᱚ ᱱᱤᱛᱚᱜ ᱥᱠᱨᱤᱱ ᱨᱮ ᱱᱤᱛᱚᱜ ᱵᱷᱤᱰᱤᱭᱳᱧ ᱩᱫᱩᱜ ᱯᱮᱭᱟ, ᱧᱮᱞ ᱛᱟᱵᱚᱱ ᱯᱮ᱾ ᱱᱚᱣᱟ ᱫᱚ ᱨᱚᱵᱤᱱ ᱜᱚᱢᱠᱮᱭ ᱢᱮᱱᱫᱟ, ᱨᱚᱵᱤᱱ ᱜᱚᱢᱠᱮ᱾ ᱟᱨ ᱛᱤᱱᱟᱹᱜ ᱜᱟᱱ ᱫᱚᱢ ᱢᱮᱱᱟᱜ ᱟᱠᱟᱫ ᱛᱟᱯᱮᱭᱟ ᱱᱤᱛᱚᱜ ᱟᱯᱮ ᱯᱮ ᱵᱩᱡᱷᱟᱹᱣᱟ᱾ ᱦᱮᱸ, ᱛᱤᱱᱟᱹᱜ ᱜᱟᱱ ᱦᱚᱲ ᱯᱮ ᱴᱷᱤᱠ ᱫᱟᱲᱮᱭᱟᱠᱚ ᱠᱟᱱᱟ ᱱᱤᱛᱚᱜ ᱟᱯᱮ ᱯᱮ ᱵᱩᱡᱷᱟᱹᱣᱟ᱾ ᱴᱷᱤᱠ ᱜᱮᱭᱟ, ᱤᱧ ᱫᱚ ᱵᱟᱹᱧ ᱢᱮᱱᱫᱟ, ᱨᱚᱵᱤᱱ ᱜᱚᱢᱠᱮ᱾ ᱱᱤᱛᱚᱜ ᱵᱷᱤᱰᱤᱭᱳ ᱧᱮᱞ ᱯᱮ, ᱵᱷᱤᱰᱤᱭᱳ᱾ ᱴᱷᱤᱠ ᱜᱮᱭᱟ, ᱟᱨ ᱡᱟᱦᱟᱸᱭ ᱠᱚ ᱧᱮᱧᱮᱞᱤᱭᱟᱹ ᱵᱚᱭᱦᱟ ᱠᱚ, ᱟᱯᱮ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱞᱚ ᱯᱮ ᱦᱤᱲᱤᱧᱟ᱾ ᱠᱚᱢᱮᱱᱴ ᱫᱚ ᱮᱠᱫᱚᱢ ᱟᱞᱚ ᱯᱮ ᱦᱤᱲᱤᱧᱟ, ᱴᱷᱤᱠ ᱜᱮᱭᱟ? ᱢᱟ ᱛᱚᱵᱮ ᱱᱤᱛᱚᱜ ᱵᱚᱱ ᱧᱮᱞ ᱠᱚᱣᱟ ᱱᱩᱠᱩ ᱚᱡᱷᱟ ᱥᱟᱹᱨᱤ ᱜᱮ ᱪᱮᱞᱮᱧᱡᱽ ᱠᱚ ᱫᱚᱦᱚᱭᱟ ᱥᱮ ᱵᱟᱠᱚ ᱫᱚᱦᱚᱭᱟ᱾ ᱱᱤᱛᱚᱜ ᱵᱚᱱ ᱧᱮᱞ ᱠᱚᱣᱟ ᱱᱩᱠᱩ ᱢᱟ ᱠᱚ ᱯᱩᱪᱩᱡᱚᱜ ᱠᱟᱱᱟ᱾ ᱢᱟ ᱩᱥᱟᱹᱨᱟ ᱵᱷᱤᱰᱤᱭᱳ ᱧᱮᱞ ᱛᱟᱵᱚᱱ ᱯᱮ, ᱦᱮᱸ? ᱟᱨ ᱟᱢᱟᱜ ᱫᱟᱲᱮ ᱠᱟᱱᱟ, ᱱᱚᱣᱟ ᱫᱟᱲᱮ ᱩᱫᱩᱜ ᱟᱵᱚᱱ ᱢᱮ᱾ ᱱᱚᱣᱟ ᱡᱟᱦᱟᱸ ᱟᱢ ᱴᱷᱮᱱ ᱡᱟᱦᱟᱸ ᱚᱞᱚᱠᱤᱠ ᱫᱟᱲᱮ ᱢᱮᱱᱟᱜᱼᱟ, ᱫᱟᱹᱭᱵᱤ ᱥᱚᱠᱛᱤ ᱢᱮᱱᱟᱜᱼᱟ, ᱵᱚᱸᱜᱟ ᱫᱟᱲᱮ ᱢᱮᱱᱟᱜᱼᱟ, ᱤᱥᱣᱚᱨᱤ ᱥᱚᱠᱛᱤ ᱢᱮᱱᱟᱜ ᱟᱠᱟᱫᱼᱟ, ᱦᱮᱸ, ᱥᱩᱯᱟᱨ ᱱᱮᱪᱟᱨ ᱯᱟᱣᱟᱨ ᱢᱮᱱᱟᱜᱼᱟ ᱟᱢ ᱴᱷᱮᱱ, ᱱᱚᱣᱟ ᱯᱟᱣᱟᱨ ᱟᱞᱮ ᱩᱫᱩᱜ ᱟᱞᱮ ᱢᱮ᱾ ᱚᱱ ᱫᱟ ᱠᱮᱢᱮᱨᱟ, ᱚᱱ ᱠᱮᱢᱮᱨᱟ ᱩᱫᱩᱜ ᱟᱞᱮ ᱢᱮ᱾ ᱟᱨ ᱟᱞᱮ ᱠᱚᱣᱟᱜ ᱥᱟᱶᱛᱟ ᱨᱮᱱᱟᱜ, ᱫᱤᱥᱚᱢ ᱨᱮᱱᱟᱜ ᱥᱤᱠᱩᱨᱤᱴᱤ, ᱫᱤᱥᱚᱢ ᱨᱮᱱᱟᱜ ᱥᱤᱠᱩᱨᱤᱴᱤ, ᱟᱵᱚ ᱠᱷᱮᱨᱣᱟᱞ ᱠᱚᱣᱟᱜ ᱡᱟᱦᱟᱸ ᱟᱫᱚᱜ ᱠᱟᱱ, ᱟᱵᱚᱨᱮᱱ ᱵᱟᱹᱭᱨᱤ ᱠᱚ ᱡᱟᱦᱟᱸᱭ ᱟᱵᱚ ᱠᱚ ᱱᱟᱦᱟᱪᱟᱨᱮᱫ ᱵᱚᱱᱟ, ᱟᱵᱚ ᱠᱚᱣᱟᱜ ᱥᱤᱠᱩᱨᱤᱴᱤ, ᱱᱚᱣᱟ ᱠᱚ ᱡᱚᱛᱚ ᱵᱟᱧᱪᱟᱣ ᱠᱟᱛᱮ ᱢᱟᱹᱱᱢᱤᱭᱟᱜ ᱡᱤᱭᱚᱱ ᱨᱮᱱᱟᱜ ᱡᱟᱦᱟᱸ ᱛᱤᱱᱟᱹᱜ ᱫᱩᱠ ᱫᱩᱠᱷᱟᱹᱞᱤᱭᱟᱹ ᱢᱮᱱᱟᱜᱼᱟ, ᱨᱳᱜᱽ ᱟᱡᱟᱨ ᱢᱮᱱᱟᱜᱼᱟ, ᱵᱮᱢᱟᱨ ᱢᱮᱱᱟᱜᱼᱟ, ᱱᱚᱣᱟ ᱠᱚ ᱪᱟᱵᱟ ᱠᱟᱛᱮ ᱡᱟᱦᱟᱸᱴᱟᱜ ᱢᱤᱫᱴᱮᱱ ᱜᱮ ᱟᱞᱮ ᱩᱫᱩᱜ ᱟᱞᱮ ᱟᱢᱟᱜ ᱞᱮᱠᱟᱛᱮ, ᱡᱟᱦᱟᱸᱴᱟᱜ ᱟᱢᱮᱢ ᱢᱚᱱᱮᱭᱟ ᱱᱚᱣᱟᱴᱟᱜ ᱫᱚᱧ ᱫᱟᱲᱮᱭᱟᱜ ᱜᱮᱭᱟ, ᱤᱧ ᱦᱚᱧ ᱫᱟᱲᱮᱭᱟᱜᱼᱟ, ᱚᱝ ᱠᱟᱛᱮ ᱚᱱᱠᱟᱧ ᱚᱝᱟ, ᱯᱷᱮᱨ ᱥᱚᱵ ᱜᱟᱭᱮᱵ, ᱵᱷᱮᱱᱤᱥ, ᱪᱟᱵᱟᱭᱮᱱᱟ᱾ ᱡᱩᱫᱤ ᱱᱚᱣᱟ ᱦᱚᱸᱢ ᱫᱟᱲᱮᱭᱟᱜ ᱛᱟᱵᱚᱱᱟ, ᱡᱟᱦᱟᱸᱴᱟᱜ ᱢᱤᱫᱴᱮᱱ ᱤᱱᱟᱹᱜ ᱜᱟᱱ ᱟᱹᱰᱤ ᱟᱹᱰᱤᱢ ᱫᱟᱲᱮᱭᱟᱜ ᱜᱮᱭᱟ᱾ ᱟᱞᱮ ᱡᱩᱫᱤ ᱞᱮᱠᱷᱟ ᱞᱮᱠᱷᱟ ᱛᱮᱞᱤᱧ ᱞᱟᱸᱜᱟ ᱪᱟᱵᱟᱣ ᱠᱟᱱᱟ, ᱤᱧ ᱞᱟᱸᱜᱟ ᱪᱟᱵᱟᱣ ᱠᱟᱱᱟ ᱡᱮ ᱟᱡ ᱚᱠᱟᱴᱟᱜ ᱵᱟᱭ ᱫᱟᱲᱮᱭᱟᱜᱼᱟ, ᱛᱚ ᱩᱱᱟᱹᱜ ᱜᱟᱱᱮᱢ ᱫᱟᱲᱮᱭᱟᱜᱼᱟ, ᱠᱟᱹᱨᱤᱵ ᱵᱟᱝ ᱨᱮᱦᱚᱸ 50ᱴᱤ ᱜᱟᱱ ᱯᱨᱚᱵᱞᱮᱢ ᱢᱟ ᱮᱭᱥᱮ ᱜᱤᱧ ᱞᱮᱠᱷᱟᱣ ᱟᱠᱟᱫᱼᱟ᱾ ᱛᱚ 50ᱴᱤ ᱯᱨᱚᱵᱞᱮᱢ ᱨᱮ ᱵᱟᱥ ᱢᱤᱫᱴᱮᱱ ᱯᱨᱚᱵᱞᱮᱢ ᱥᱚᱞᱵᱷ ᱠᱟᱛᱮ ᱩᱫᱩᱜ ᱟᱞᱮ ᱢᱮ ᱚᱱ ᱫᱟ ᱠᱮᱢᱮᱨᱟ ᱨᱮ᱾ ᱤᱧ ᱦᱚᱸ 1000% ᱪᱮᱞᱮᱧᱡᱽ ᱥᱟᱞᱟᱜ ᱤᱧ ᱞᱟᱹᱭᱮᱜᱼᱟ, ᱜᱮᱨᱮᱱᱴᱤ ᱥᱟᱞᱟᱜ ᱤᱧ ᱞᱟᱹᱭᱟ ᱡᱮ 50 ᱞᱟᱠᱷ ᱴᱟᱠᱟ ᱥᱤᱨᱯᱟᱹ ᱱᱮ ᱦᱚᱲ ᱯᱟᱦᱴᱟ ᱥᱮᱫ ᱠᱷᱚᱱ ᱚᱱᱠᱟᱱ ᱚᱡᱷᱟ, ᱥᱚᱠᱟ, ᱛᱟᱱᱛᱨᱤᱠ, ᱯᱤᱨ ᱵᱟᱵᱟ, ᱡᱳᱛᱤᱥᱤ, ᱛᱟᱱᱛᱨᱤᱠ ᱠᱚ ᱞᱟᱹᱜᱤᱫ ᱳᱯᱮᱱ ᱪᱮᱞᱮᱧᱡᱽ ᱛᱟᱦᱮᱸᱭᱮᱱᱟ᱾ ᱮᱠᱥᱮᱯᱴ ᱛᱟᱵᱚᱱ ᱯᱮ᱾ ᱚᱱᱟ ᱥᱟᱶᱛᱮ ᱟᱨᱚ ᱧᱮᱞᱚᱜ ᱠᱟᱱᱟ, ᱚᱸᱰᱮ ᱨᱮᱱ ᱡᱟᱦᱟᱸ ᱵᱚᱸᱜᱟ ᱵᱩᱨᱩ ᱠᱚ ᱫᱤᱥᱟᱹᱜ ᱠᱟᱱᱟ, ᱱᱚᱰᱮ ᱠᱚ ᱫᱤᱥᱟᱹᱜ ᱠᱟᱱᱟ ᱫᱩᱨᱜᱟ ᱵᱚᱸᱜᱟ, ᱚᱱᱟ ᱥᱟᱶᱛᱮ ᱠᱟᱞᱤ ᱵᱚᱸᱜᱟ, ᱚᱱᱟ ᱥᱟᱶᱛᱮ ᱥᱤᱵ ᱵᱚᱸᱜᱟ᱾ ᱩᱱᱠᱩ ᱢᱟᱱᱮ ᱩᱱᱠᱩ ᱫᱚ ᱮᱴᱟᱜ ᱟᱵᱚᱨᱮᱱ ᱫᱚ ᱵᱚᱸᱜᱟ ᱵᱩᱨᱩ ᱫᱚ ᱵᱟᱝ ᱠᱟᱱᱟ ᱠᱚ᱾ ᱵᱟ ᱚᱱᱟ ᱨᱮ ᱠᱚᱢᱮᱱᱴ ᱦᱚᱸᱧ ᱧᱮᱞᱮᱫ ᱜᱮᱭᱟ ᱚᱱᱟ ᱵᱷᱤᱰᱤᱭᱳ ᱠᱚᱨᱮ, ᱞᱟᱛᱟᱨ ᱠᱚᱨᱮ, ᱪᱷᱟᱹᱛᱤᱠ ᱠᱚᱨᱮᱱ ᱵᱚᱸᱜᱟ ᱵᱩᱨᱩ ᱠᱟᱱᱟ, ᱩᱱᱠᱩ ᱨᱮᱱ ᱵᱚᱸᱜᱟ ᱵᱩᱨᱩ ᱫᱮᱵᱟ ᱥᱮᱵᱟ ᱟᱠᱚ ᱠᱟᱱᱟᱭ, ᱫᱮᱵᱟ ᱥᱮᱵᱟᱭᱮᱫ ᱠᱚᱣᱟᱭ᱾ ᱟᱨ ᱱᱚᱣᱟ ᱤᱫᱤ ᱠᱟᱛᱮ ᱪᱮᱫ ᱮᱢ ᱞᱟᱹᱭᱟ ᱟᱨᱠᱤ, ᱵᱚᱸᱜᱟ ᱵᱩᱨᱩ ᱤᱫᱤ ᱠᱟᱛᱮ? ᱯᱩᱭᱞᱩ ᱠᱟᱛᱷᱟᱧ ᱞᱟᱹᱭᱟ ᱡᱮ ᱤᱧ ᱢᱤᱫ ᱨᱮᱥᱱᱟᱞ ᱦᱚᱲ ᱠᱟᱹᱱᱟᱹᱧ, ᱢᱤᱫ ᱥᱟᱬᱮᱥ ᱫᱤᱥ ᱦᱩᱫᱤᱥ ᱦᱚᱲ ᱠᱟᱹᱱᱟᱹᱧ, ᱥᱮ ᱥᱟᱬᱮᱥ ᱫᱤᱥ ᱦᱩᱫᱤᱥᱟᱱᱤᱡ ᱠᱟᱹᱱᱟᱹᱧ, ᱥᱮ ᱩᱭᱦᱟᱹᱨᱤᱡ ᱦᱚᱲ ᱠᱟᱹᱱᱟᱹᱧ᱾ ᱟᱨ ᱟᱵᱚ ᱱᱚᱣᱟ ᱥᱟᱬᱮᱥ ᱨᱮᱱᱟᱜ ᱡᱟᱦᱟᱸ ᱥᱟᱭᱮᱱᱴᱤᱯᱷᱤᱠ ᱴᱮᱢᱯᱟᱨᱢᱮᱱᱴ ᱢᱮᱱᱟᱜᱼᱟ, ᱱᱚᱣᱟ ᱨᱮ, ᱱᱚᱣᱟ ᱛᱟᱞᱟᱛᱮ ᱦᱚᱲ ᱪᱮᱸᱜᱷᱟ ᱪᱮᱴᱷᱟ ᱨᱮᱱᱟᱜ ᱤᱧ ᱠᱟᱹᱢᱤᱭᱮᱫᱼᱟ᱾ ᱮᱱᱛᱮ ᱨᱮᱦᱚᱸ ᱤᱧᱤᱧ ᱞᱟᱹᱭᱟ ᱡᱮ ᱱᱩᱠᱩ ᱡᱟᱦᱟᱸ ᱵᱚᱸᱜᱟ, ᱢᱩᱨᱛᱤ ᱵᱚᱸᱜᱟ ᱡᱟᱦᱟᱸᱭ ᱟᱡ ᱮ ᱛᱷᱟᱯᱚᱱ ᱟᱠᱟᱫ ᱠᱚᱣᱟ, ᱦᱮᱸ, ᱥᱤᱵ ᱠᱟᱱ, ᱠᱟᱹᱞᱤ ᱠᱟᱱ, ᱡᱟᱦᱟᱸ ᱠᱚᱢ ᱞᱟᱹᱭ ᱠᱮᱫ ᱛᱟᱵᱚᱱᱟ, ᱡᱟᱦᱟᱸ ᱛᱤᱱᱟᱹᱜ ᱵᱚᱸᱜᱟ ᱧᱩᱛᱩᱢᱮᱢ ᱞᱟᱹᱭ ᱠᱮᱜᱼᱟ, ᱦᱮᱸ ᱥᱮ, ᱢᱤᱫ ᱠᱟᱛᱷᱟ ᱫᱚ ᱞᱟᱹᱭ ᱜᱟᱱᱚᱜᱼᱟ ᱡᱮ ᱟᱵᱚ ᱥᱟᱱᱛᱟᱲ ᱠᱚ, ᱟᱵᱚ ᱟᱹᱫᱤᱢ ᱠᱷᱮᱨᱣᱟᱞ ᱠᱚ ᱱᱚᱝᱠᱟᱱᱟᱜ ᱠᱚᱱᱥᱮᱯᱴ ᱟᱵᱚ ᱛᱟᱞᱟᱨᱮ ᱵᱟᱝ ᱛᱟᱦᱮᱸ ᱠᱟᱱᱟ᱾ ᱟᱵᱚ ᱯᱨᱟᱠᱨᱤᱛᱤᱠ ᱥᱟᱶᱛᱮ ᱡᱚᱯᱲᱟᱣ ᱦᱚᱲ ᱠᱟᱱᱟ ᱵᱚ᱾ ᱵᱷᱟᱞᱮ ᱚᱱᱟ ᱟᱵᱚ ᱵᱚ ᱠᱟᱹᱢᱤᱭᱮᱫᱼᱟ, ᱦᱮᱸ ᱥᱮ, ᱱᱚᱣᱟ ᱦᱚᱸ ᱡᱳᱛᱤᱠ ᱵᱟᱝ ᱠᱟᱱᱟ, ᱡᱩᱠᱛᱤ ᱵᱟᱝ ᱠᱟᱱᱟ, ᱞᱚᱡᱤᱠᱞᱤ ᱵᱟᱝ ᱠᱟᱱᱟ᱾ ᱮᱱᱛᱮ ᱨᱮᱦᱚᱸᱧ ᱞᱟᱹᱭᱟ, ᱢᱟᱱᱚᱵᱛᱟ ᱠᱷᱟᱹᱛᱤᱨ ᱛᱮ ᱢᱤᱫᱴᱮᱱ ᱵᱟᱝ ᱛᱟᱦᱮᱱᱟ ᱡᱮ ᱩᱱᱤ ᱚᱱᱟ ᱵᱤᱨ ᱵᱩᱨᱩ ᱫᱟᱨᱮ ᱱᱟᱹᱲᱤ ᱠᱷᱚᱱᱟᱜ ᱦᱚᱭ ᱦᱤᱸᱥᱤᱫ ᱛᱮ ᱟᱵᱚ ᱵᱟᱧᱪᱟᱣ ᱢᱮᱱᱟᱜ ᱵᱚᱱᱟ, ᱦᱮᱸ ᱥᱮ? ᱛᱚ ᱟᱵᱚᱣᱟᱜ ᱠᱤᱪᱷᱩ ᱯᱷᱟᱨᱡᱽ ᱛᱟᱦᱮᱱ ᱠᱟᱱᱟ ᱡᱮ ᱚᱱᱟ ᱩᱱᱤ ᱴᱷᱮᱱ ᱛᱷᱮᱝᱠᱥ ᱵᱟᱲᱟᱭ ᱞᱟᱹᱜᱤᱫ, ᱦᱮᱸ ᱥᱮ? ᱱᱤᱱᱟᱹᱜ ᱫᱷᱟᱹᱨᱤᱡ ᱦᱚᱸ ᱡᱩᱫᱤ ᱵᱚ ᱥᱟᱵᱟ, ᱛᱚ ᱮᱱᱛᱮ ᱨᱮᱦᱚᱸ ᱤᱧ ᱢᱚᱱᱮᱭᱟ ᱟᱱᱞᱚᱡᱤᱠ ᱠᱟᱱ ᱨᱮᱦᱚᱸ, ᱵᱟᱴ ᱚᱱᱟ ᱫᱚ ᱢᱤᱫᱴᱮᱱ ᱢᱟᱱᱚᱵᱛᱟ ᱠᱟᱱᱟ, ᱢᱤᱫᱴᱮᱱ ᱦᱩᱫᱤᱥ ᱠᱟᱱ ᱛᱟᱵᱚᱱᱟ ᱡᱮ ᱡᱚ ᱵᱤᱞᱤ, ᱦᱚᱭ ᱦᱤᱸᱥᱤᱫ, ᱦᱮᱸ ᱥᱮ? ᱟᱨ ᱜᱟᱰᱟ ᱢᱩᱰᱩ ᱠᱷᱚᱱ ᱫᱟᱜ, ᱦᱮᱸ ᱥᱮ, ᱱᱚᱜᱼᱚᱭ ᱵᱚᱱ ᱧᱟᱢᱮᱜᱼᱟ, ᱥᱮ ᱵᱤᱨ ᱵᱩᱨᱩ ᱢᱮᱱᱟᱜ ᱛᱮ ᱫᱟᱜ ᱡᱟᱹᱲᱤᱭᱮ, ᱨᱤᱢᱤᱞ ᱛᱟᱞᱟᱛᱮ ᱫᱟᱜ ᱡᱟᱹᱲᱤᱜ ᱠᱟᱱᱟ, ᱦᱮᱸ ᱥᱮ? ᱚᱱᱟ ᱠᱷᱟᱹᱛᱤᱨ ᱟᱵᱚ ᱡᱤᱵᱽ ᱡᱤᱭᱟᱹᱞᱤ ᱢᱮᱱᱟᱜ ᱵᱚᱱᱟ ᱵᱟᱧᱪᱟᱣ, ᱫᱟᱜ ᱡᱤᱭᱟᱹᱞᱤ, ᱚᱱᱟ ᱦᱚᱸ ᱛᱤᱸᱜᱩ ᱠᱟᱛᱮ ᱵᱚ ᱞᱟᱹᱭᱟ, ᱡᱟᱦᱟᱸ ᱟᱵᱚ ᱯᱨᱟᱠᱨᱤᱛᱤᱠ ᱛᱟᱞᱟᱛᱮ ᱵᱚᱸᱜᱟ ᱵᱩᱨᱩ ᱤᱫᱤᱭᱟ ᱵᱚ, ᱡᱟᱦᱟᱸ ᱛᱤᱱᱟᱹᱜ ᱟᱱᱞᱚᱡᱤᱠ ᱨᱮᱦᱚᱸ, ᱵᱟᱴ ᱱᱚᱣᱟ ᱫᱚ ᱢᱤᱫᱴᱮᱱ ᱢᱟᱱᱚᱵᱤᱠᱛᱟ ᱦᱚᱸ ᱠᱟᱱᱟ ᱢᱚᱱᱮ ᱞᱮᱠᱷᱟᱱ᱾ ᱛᱚ ᱩᱱᱟᱹᱜ ᱫᱷᱟᱹᱨᱤᱡ ᱢᱟ ᱴᱷᱤᱠᱟᱹᱱ ᱜᱮᱭᱟ, ᱢᱮᱱᱠᱷᱟᱱ ᱱᱚᱣᱟ ᱦᱚᱸ ᱟᱱᱫᱷᱵᱤᱥᱣᱟᱥ ᱠᱟᱱᱟ ᱡᱩᱫᱤ ᱟᱵᱚ ᱢᱮᱱᱟ ᱩᱱᱤ ᱤᱧᱮ ᱵᱟᱧᱪᱟᱣᱤᱧᱟ, ᱦᱮᱸ, ᱩᱱᱤ ᱫᱚ ᱤᱧᱟᱹᱜ ᱥᱚᱢᱚᱥᱥᱟ ᱦᱟᱞ ᱛᱤᱧᱟᱹ, ᱛᱚ ᱱᱚᱝᱠᱟᱱᱟᱜ ᱫᱚ ᱵᱟᱝ ᱠᱟᱱᱟ᱾ ᱛᱚ ᱚᱸᱰᱮ ᱢᱟ ᱩᱱᱤ ᱢᱮᱱᱟᱭ ᱦᱚᱸ ᱵᱟᱹᱱᱩᱭᱟ, ᱯᱤ ᱠᱮ ᱦᱮᱢᱵᱨᱚᱢ ᱵᱟᱹᱵᱩ ᱚᱸᱰᱮ ᱢᱮᱱᱟᱭ ᱦᱚᱸ ᱵᱟᱹᱱᱩᱭᱟ᱾ ᱩᱱᱤ ᱢᱮᱱᱟᱭᱟ ᱚᱠᱟ ᱥᱮᱫ ᱨᱮ? ᱯᱷᱤᱨ ᱦᱟᱱᱮ ᱵᱨᱟᱦᱢᱚᱵᱟᱫᱤ ᱠᱚᱣᱟᱜ, ᱡᱟᱦᱟᱸ ᱵᱟᱵᱲᱮ ᱠᱚᱣᱟᱜ ᱡᱟᱦᱟᱸ ᱢᱩᱨᱛᱤ ᱵᱚᱸᱜᱟ, ᱛᱚ ᱯᱷᱤᱨ ᱚᱱᱟᱨᱮ ᱜᱩᱞᱟᱢ ᱟᱠᱟᱱᱟᱭ᱾ ᱠᱷᱩᱫ ᱟᱭᱟᱜ ᱨᱮᱢᱟ ᱵᱟᱹᱱᱩᱭᱟ ᱪᱮ᱾ ᱛᱚ ᱟᱡ ᱜᱮ ᱠᱷᱩᱫ ᱦᱟᱱᱛᱮ ᱪᱟᱞᱟᱣ ᱠᱟᱱᱟᱭ, ᱦᱟᱱᱟ ᱰᱟᱦᱟᱨ ᱥᱮᱫ ᱪᱟᱞᱟᱣ ᱠᱟᱱᱟᱭ, ᱡᱟᱦᱟᱸ ᱰᱟᱦᱟᱨ ᱟᱭᱟᱜ ᱵᱟᱝ ᱠᱟᱱ ᱛᱟᱭᱟ᱾ ᱟᱡ ᱜᱮ ᱰᱟᱦᱟᱨ ᱮ ᱟᱫ ᱠᱟᱜᱼᱟ, ᱟᱨ ᱟᱵᱚ ᱥᱟᱶᱛᱟ ᱨᱮ ᱰᱟᱦᱟᱨ ᱩᱫᱩᱜ ᱨᱮᱱᱟᱜ ᱠᱟᱛᱷᱟᱭ ᱞᱟᱹᱭᱮᱜᱼᱟᱭ᱾ ᱟᱡ ᱜᱮ ᱵᱟᱧᱪᱟᱣ ᱨᱮ ᱵᱟᱹᱱᱩᱭ ᱠᱟᱫᱮᱭᱟ, ᱟᱨ ᱯᱷᱤᱨ ᱟᱵᱚ ᱵᱟᱧᱪᱟᱣ ᱨᱮᱱᱟᱜ ᱠᱟᱛᱷᱟᱭ ᱞᱟᱹᱭᱮᱜᱼᱟᱭ, ᱢᱟᱹᱱᱢᱤ ᱵᱟᱧᱪᱟᱣ ᱨᱮᱱᱟᱜ ᱠᱟᱛᱷᱟᱭ ᱞᱟᱹᱭᱮᱜᱼᱟᱭ, ᱟᱡᱟᱨ ᱵᱟᱧᱪᱟᱣ ᱨᱮᱱᱟᱜ ᱠᱟᱛᱷᱟᱭ ᱞᱟᱹᱭᱮᱜᱼᱟᱭ, ᱫᱤᱥᱚᱢ ᱨᱮᱱ ᱦᱚᱲ ᱵᱟᱧᱪᱟᱣ ᱨᱮᱱᱟᱜ ᱠᱟᱛᱷᱟᱭ ᱞᱟᱹᱭᱮᱜᱼᱟᱭ, ᱦᱚᱠ ᱟᱹᱭᱫᱟᱹᱨ ᱵᱟᱧᱪᱟᱣ ᱨᱮᱱᱟᱜ ᱠᱟᱛᱷᱟᱭ ᱞᱟᱹᱭᱮᱜᱼᱟᱭ᱾ ᱛᱚ ᱱᱚᱣᱟ ᱟᱹᱰᱤ ᱚᱱᱠᱟᱱᱟᱜ ᱵᱚᱸᱜᱟ ᱵᱩᱨᱩ ᱤᱧ ᱞᱟᱹᱭᱟᱢ ᱠᱟᱱᱟ, ᱱᱚᱝᱠᱟᱱᱟᱜ ᱵᱚᱸᱜᱟ ᱵᱩᱨᱩ ᱟᱡ ᱠᱷᱩᱫ ᱵᱟᱭ ᱵᱟᱲᱟᱭᱟ ᱪᱤᱞᱤ ᱠᱟᱱᱟ ᱠᱚ, ᱪᱮᱫ ᱠᱟᱱᱟ ᱠᱚ, ᱦᱮᱸ ᱥᱮ? ᱚᱱᱟ ᱤᱫᱤ ᱠᱟᱛᱮ ᱟᱭᱟᱜ ᱪᱮᱫ ᱦᱚᱸ ᱠᱚᱱᱥᱮᱯᱴ ᱵᱟᱹᱱᱩᱜᱼᱟ, ᱟᱭᱟᱜ ᱥᱟᱶᱛᱟ ᱨᱮᱱᱟᱜ ᱟᱭᱟᱜ ᱱᱟᱜᱟᱢ ᱵᱟᱲᱟᱭ ᱵᱟᱹᱱᱩᱜᱼᱟ, ᱟᱭᱟᱜ ᱱᱟᱜᱟᱢ ᱵᱟᱲᱟᱭ ᱵᱟᱹᱱᱩᱜᱼᱟ, ᱟᱹᱫᱤᱢ ᱠᱷᱮᱨᱣᱟᱞ ᱠᱚᱣᱟᱜ ᱱᱟᱜᱟᱢ ᱵᱟᱲᱟᱭ ᱵᱟᱹᱱᱩᱜᱼᱟ, ᱵᱚᱸᱜᱟ ᱵᱩᱨᱩ ᱨᱮᱱᱟᱜ ᱦᱚᱸ ᱱᱟᱜᱟᱢ ᱵᱟᱲᱟᱭ ᱵᱟᱹᱱᱩᱜ ᱛᱟᱭᱟ, ᱟᱨ ᱵᱟᱝᱠᱷᱟᱱ ᱱᱚᱝᱠᱟ ᱵᱟᱭ ᱵᱚᱸᱜᱟ ᱵᱩᱨᱩ ᱠᱮᱭᱟ᱾ ᱢᱩᱨᱛᱤ ᱵᱚᱸᱜᱟ ᱠᱟᱛᱮ ᱥᱤᱵ ᱨᱮ ᱠᱟᱹᱞᱤ ᱯᱟᱛᱮ ᱱᱚᱝᱠᱟ ᱠᱟᱜᱼᱟᱭ, ᱛᱤ ᱛᱩᱞ ᱠᱟᱜᱼᱟᱭ, ᱦᱮᱸ, ᱦᱟᱸᱰᱮ ᱜᱟᱸᱡᱟ ᱵᱟᱵᱟ ᱢᱮᱱᱟᱭ ᱠᱟᱫᱮᱭᱟ, ᱯᱷᱮᱨ ᱚᱱᱟ ᱫᱚᱞ ᱨᱮ ᱡᱩᱫᱤ ᱦᱚᱲ ᱠᱟᱱᱟ, ᱵᱟᱹᱵᱩ, ᱛᱟᱦᱞᱮ ᱟᱢ ᱯᱩᱨᱟᱹ ᱚᱨ ᱛᱟᱵᱚᱱ ᱢᱮ ᱟᱨ ᱯᱩᱨᱟᱹ ᱚᱵᱟᱜ ᱠᱚᱢ ᱚᱸᱰᱮ, ᱦᱳᱭ ᱥᱮ? ᱟᱨ ᱚᱱᱠᱟ ᱠᱷᱟᱹᱞᱤ ᱚᱞ ᱢᱮ ᱡᱮ 100% ᱯᱷᱳᱱ ᱯᱮ ᱟᱨ ᱯᱷᱳᱱ ᱟᱞᱚᱢ ᱥᱟᱵᱟ, ᱵᱟᱥ ᱱᱚᱣᱟ ᱜᱮ ᱠᱟᱹᱢᱤᱭᱟ, ᱪᱮᱫ ᱪᱤᱠᱟᱹᱭᱟ? ᱛᱚ ᱱᱚᱣᱟ ᱮᱠᱪᱩᱭᱮᱞ ᱯᱟᱠᱷᱟᱱᱰᱤ ᱠᱟᱱᱟ, ᱢᱩᱨᱛᱤ ᱯᱩᱡᱟᱹ ᱯᱟᱠᱷᱟᱱᱰᱤ ᱠᱟᱱᱟ᱾ ᱪᱟᱦᱮ ᱡᱟᱦᱟᱸᱭ ᱠᱟᱱ ᱜᱮ, ᱡᱟᱦᱟᱸᱭ ᱜᱮ ᱵᱚᱸᱜᱟᱭ, ᱟᱵᱚ ᱥᱟᱱᱛᱟᱲᱮ ᱵᱚᱸᱜᱟᱭ, ᱫᱤᱠᱩᱭ ᱵᱚᱸᱜᱟᱭ, ᱯᱟᱠᱷᱟᱱᱰᱤ ᱠᱟᱱᱟ, ᱟᱹᱰᱤ ᱢᱟᱨᱟᱝ ᱯᱟᱠᱷᱟᱱᱰᱤ ᱠᱟᱱᱟ᱾ ᱡᱟᱦᱟᱸ ᱫᱚ ᱫᱤᱥᱚᱢ ᱦᱚᱲ ᱡᱟᱦᱟᱸ ᱛᱤᱱᱟᱹᱜ ᱯᱮ ᱧᱮᱞ ᱠᱮᱫᱟ, ᱩᱱᱤ ᱨᱮᱱ ᱡᱟᱦᱟᱸᱭ ᱵᱚᱸᱜᱟ ᱵᱩᱨᱩ ᱢᱮᱱᱟᱜ ᱠᱚᱛᱮ, ᱡᱟᱦᱟᱸ ᱪᱷᱟᱹᱛᱤᱠ ᱵᱚᱸᱜᱟ ᱠᱚ, ᱵᱩᱨᱩ ᱠᱚ, ᱥᱤᱢ, ᱫᱩᱨᱜᱟ, ᱠᱟᱞᱤ ᱵᱚᱸᱜᱟ ᱵᱩᱨᱩᱭᱮᱫ ᱠᱚᱣᱟᱭ, ᱟᱨ ᱚᱱᱟ ᱥᱟᱶᱛᱮ ᱩᱱᱤ ᱧᱮᱞ ᱠᱚᱣᱟ 100% ᱜᱮᱨᱮᱱᱴᱤ ᱥᱚᱦᱚᱠᱟᱨᱮ, ᱡᱟᱦᱟᱸ ᱫᱚᱠᱚ ᱞᱟᱹᱭᱟ ᱫᱩᱞᱟᱹᱲ ᱨᱮ ᱡᱟᱦᱟᱸ ᱫᱷᱳᱠᱟ ᱯᱮ ᱧᱟᱢ ᱟᱠᱟᱫᱟ, ᱡᱟᱦᱟᱸᱭ ᱫᱚ ᱡᱟᱦᱟᱸᱭ ᱥᱮᱫᱟᱭ ᱫᱩᱞᱟᱹᱲ, ᱢᱟᱱᱮ ᱚᱱᱠᱟ ᱢᱤᱫᱴᱟᱝ ᱵᱷᱤᱰᱤᱭᱳ ᱧᱮᱞᱮᱫ ᱛᱟᱦᱮᱸ, ᱥᱮᱫᱟᱭ ᱫᱩᱞᱟᱹᱲ ᱠᱟᱛᱮ ᱩᱱᱤ ᱵᱟᱭ ᱠᱩᱥᱤᱭᱟᱢ ᱠᱟᱱᱟ, ᱤᱧ ᱩᱱᱤᱧ ᱵᱚᱥᱤᱠᱚᱨᱚᱱ ᱨᱮᱱᱟᱜ ᱥᱚᱠᱛᱤ ᱢᱮᱱᱟᱜᱼᱟ,